ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱠᱚ ᱚᱯᱚᱢᱟᱱ ᱱᱤᱥᱲᱟᱹᱣ ᱫᱚ ᱞᱮᱛᱟᱲ ᱟᱠᱟᱱᱟ᱾ ᱟᱹᱫᱤᱵᱟᱹᱥᱤ ᱠᱚ ᱡᱟᱦᱟᱸ ᱛᱤᱱᱟᱹᱜ ᱢᱟᱨᱟᱝ ᱦᱩᱫᱟᱹ ᱨᱮᱭ ᱥᱮᱱ ᱦᱚᱪᱚᱜ, ᱩᱱᱤ ᱫᱚ ᱡᱟᱹᱛ ᱮᱢᱟᱱ ᱨᱚᱲ ᱢᱟᱸᱜᱟᱞ ᱟᱨ ᱟᱹᱰᱤ ᱞᱟᱛᱟᱨ ᱢᱮᱫ ᱛᱮ ᱧᱮᱞ ᱜᱮ ᱫᱤᱠᱩ ᱠᱚᱣᱟᱜ ᱦᱮᱣᱟ ᱨᱮ ᱛᱤᱸᱜᱩ ᱟᱠᱟᱱᱟ᱾ ᱥᱚᱵᱚᱝ ᱠᱚᱞᱮᱡᱽ ᱨᱮᱱ ᱯᱨᱚᱯᱷᱮᱥᱚᱨ ᱯᱟᱯᱤᱭᱟ ᱢᱟᱱᱰᱤ, ᱢᱚᱱᱛᱨᱤ ᱵᱤᱨᱵᱟᱦᱟ ᱦᱟᱸᱥᱫᱟ, ᱮᱢᱮᱞᱮ ᱫᱮᱵᱽᱱᱟᱛᱷ ᱦᱟᱸᱥᱫᱟ, ᱫᱤᱥᱚᱢ ᱨᱮᱱ ᱢᱟᱹᱱᱤᱡ ᱨᱟᱥᱴᱨᱚᱯᱚᱛᱤ, ᱚᱠᱚᱭ ᱦᱚᱸ ᱨᱚᱲ ᱢᱟᱸᱜᱟᱞ ᱛᱮ ᱞᱩᱴᱤ ᱵᱟᱝ ᱛᱷᱟᱨ ᱛᱷᱟᱨᱟᱣ ᱟᱠᱟᱱ ᱛᱟᱠᱚᱣᱟ ᱫᱤᱠᱩ ᱦᱚᱯᱚᱱ ᱠᱚᱣᱟᱜ᱾ ᱱᱚᱝᱠᱟ ᱜᱮ ᱠᱷᱚᱵᱚᱨ ᱧᱟᱢᱚᱜ ᱠᱟᱱᱟ, ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱮᱱ ᱠᱟᱹᱢᱤᱭᱟᱹ ᱢᱟᱱᱤᱠ ᱦᱮᱢᱵᱨᱚᱢ ᱡᱟᱹᱛ ᱮᱢᱟᱱ ᱟᱛᱮ ᱠᱚ ᱚᱯᱚᱢᱟᱱ ᱟᱠᱟᱫᱮᱭᱟ ᱟᱠᱚ ᱤᱭᱩᱱᱤᱵᱷᱟᱨᱥᱤᱴᱤ ᱨᱮᱱ ᱜᱮ ᱠᱟᱹᱢᱤᱭᱟᱹ ᱠᱚᱛᱮ᱾ ᱫᱟᱞ ᱦᱚᱸᱠᱚ ᱫᱟᱞ ᱟᱠᱟᱫᱮᱭᱟ᱾ ᱱᱚᱣᱟ ᱞᱟᱹᱭᱛᱮ ᱯᱷᱮᱰᱟᱨᱮᱥᱚᱱ ᱚᱯᱷ ᱟᱹᱫᱤᱵᱟᱹᱥᱤ ᱚᱨᱜᱟᱱᱟᱭᱡᱮᱥᱚᱱ, ᱯᱷᱟᱣᱟᱜ ᱞᱟᱹᱞᱤᱥ ᱥᱟᱠᱟᱢ ᱛᱟᱞᱟᱛᱮ ᱵᱟᱰᱟᱭᱚᱜ ᱠᱟᱱᱟ, 9 ᱱᱚᱵᱷᱮᱢᱵᱚᱨ 2022 ᱳᱭᱮᱥᱴ ᱵᱮᱝᱜᱚᱞ ᱨᱮᱭᱟᱜ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮᱱ ᱠᱟᱹᱢᱤᱭᱟᱹ ᱥᱮᱛᱟᱜ 7:45 ᱨᱮ ᱮᱴᱮᱱᱰᱮᱱᱥ ᱥᱳᱭ ᱛᱟᱭᱚᱢ ᱜᱮ ᱨᱟᱡᱽᱠᱩᱢᱟᱨ ᱡᱷᱟ, ᱯᱨᱚᱫᱤᱯ ᱫᱟᱥ, ᱟᱞᱳᱠ ᱫᱟᱥ, ᱥᱚᱧᱡᱤᱵ ᱢᱚᱱᱰᱚᱞ, ᱪᱤᱨᱚᱧᱡᱤᱛ ᱵᱷᱚᱴᱴᱟᱪᱟᱨᱡᱚ, ᱢᱚᱦᱮᱥ ᱫᱷᱟᱱᱩ, ᱥᱩᱨᱚᱡᱤᱛ ᱫᱟᱥ ᱮᱢᱟᱱ ᱠᱚ ᱡᱟᱹᱛ ᱟᱛᱮ ᱠᱚ ᱮᱜᱮᱨ ᱟᱨ ᱫᱟᱞ ᱟᱠᱟᱫᱮᱭᱟ᱾ ᱠᱚᱱᱚ ᱨᱚᱠᱚᱢ ᱛᱮ ᱛᱚᱨᱟᱣ ᱠᱟᱛᱮ ᱱᱚᱨᱛᱷ ᱥᱩᱯᱟᱨᱵᱟᱱ ᱦᱟᱥᱯᱟᱛᱟᱞ ᱨᱮ ᱪᱤᱠᱤᱛᱥᱟ ᱦᱚᱪᱚ ᱟᱠᱟᱱᱟ᱾ ᱥᱤᱛᱷᱤ ᱛᱷᱟᱱᱟ ᱨᱮ ᱮᱯᱷᱟᱭᱟᱨ ᱟᱠᱟᱫᱟᱭ᱾ ᱫᱳᱥᱤ ᱠᱚ ᱥᱟᱥᱛᱤ ᱠᱚ ᱧᱟᱢ ᱢᱟ, ᱚᱱᱟ ᱞᱮᱠᱟᱛᱮ ᱤᱭᱩᱱᱤᱵᱷᱟᱨᱥᱤᱴᱤ ᱨᱮᱡᱤᱥᱴᱟᱨ ᱰᱚᱠᱴᱚᱨ ᱥᱩᱵᱤᱨ ᱢᱳᱭᱛᱨᱚ ᱴᱷᱮᱱ ᱫᱟᱹᱵᱤ ᱥᱟᱠᱟᱢ ᱠᱚ ᱮᱢ ᱟᱠᱟᱫᱟ᱾ ᱯᱷᱟᱣ ᱨᱮᱱ ᱯᱨᱮᱥᱤᱰᱮᱱᱴ ᱞᱮᱠᱟᱛᱮ ᱥᱟᱨᱚᱫᱟ ᱯᱨᱚᱥᱟᱫᱽ ᱠᱤᱥᱠᱩ, ᱡᱮᱱᱟᱨᱮᱞ ᱥᱮᱠᱨᱮᱴᱟᱨᱤ ᱞᱮᱠᱟᱛᱮ ᱯᱚᱨᱤᱢᱚᱞ ᱦᱟᱸᱥᱫᱟ ᱥᱚᱦᱤ ᱢᱮᱱᱟᱜᱼᱟ᱾ ᱚᱱᱟᱜᱮ ᱠᱩᱠᱞᱤ ᱥᱮᱴᱮᱨᱚᱜ ᱠᱟᱱᱟ, ᱡᱟᱹᱛ ᱤᱫᱤ ᱠᱟᱛᱮ ᱦᱤᱥᱠᱟᱹ ᱫᱚ ᱯᱟᱞᱮᱱ ᱫᱤᱠᱩ ᱠᱚᱣᱟᱜ ᱢᱚᱱᱮ ᱠᱷᱚᱱ ᱫᱚ ᱛᱤᱥ ᱦᱚᱸ ᱵᱟᱝ ᱥᱟᱦᱟᱜᱼᱟ᱾ ᱫᱟᱹᱵᱤ ᱨᱟᱠᱟᱵᱚᱜ ᱠᱟᱱᱟ ᱠᱚᱰᱨᱟ ᱥᱟᱥᱮᱛ ᱨᱮᱭᱟᱜ᱾ আজকে আমরা রবীন্দ্র ভারতী ইউনিভার্সিটিতে এসেছিলাম। এখানে একজন কর্মচারী মানিক হেমব্রম, আমাদের আদিবাসী কর্মচারী, তার উপরে শারীরিক যে আক্রমণ হয়েছে তার প্রতিবাদ এবং আমরা মাননীয় রেজিস্ট্রারের কাছে স্মারকলিপি জমা দিলাম, এই ঘটনার বিহিত যাতে উনি করেন, এবং ওনাকে জানালাম যে এটা মানিক হেমব্রম নিজে এখানকার সিথি থানায় অভিযোগ করেছেন। আপনার কাছে আমরা বিভিন্নভাবেই জানালাম যাতে আপনি সদর্থক ভূমিকা নেন। আপনার পক্ষে যতটুকু করা সম্ভব সেটা আপনি অবশ্যই করবেন। উনি আমাদেরকে কথা দিয়েছেন যে উনি সদর্থক ভূমিকা নেবেন এবং কী ভূমিকা নিলেন সেটা আমাদের সংগঠন ফেডারেশন অফ আদিবাসী অর্গানাইজেশনকে জানাবেন। তার পরবর্তীতে সমাধানে যদি কোনো সমস্যা হয়, তখন আমাদের পক্ষে যেটুকু করা দরকার, আমরা সামাজিক সংগঠন হিসাবে মানিক হেমব্রমের পাশে আছি এবং যতটুকু আমাদের করা উচিত আমরা অবশ্যই করব। এটাও আমরা পাশাপাশি মাননীয় রেজিস্ট্রার মহাশয়কে, সুবীর মিত্র মহাশয়কে জানালাম। আমরা অপেক্ষায় থাকছি, আগামী দিনের পরিস্থিতি নির্ভর করবে আমাদের কি পদক্ষেপ হবে। এই মানিক হেমব্রমের উপর শারীরিক যে আক্রমণ হয়েছে, যারা করেছেন তাদের আমরা শাস্তি চাইছি। পাশাপাশি এই ইউনিভার্সিটি পরিবেশ যাতে বজায় থাকে, সেরকমই ব্যবস্থা যাতে মাননীয় রেজিস্ট্রার মহাশয় নেন, এইটুকু আবেদন রেখে আমরা আজকের মতো রবীন্দ্র ভারতী থেকে আমরা ফিরে যাচ্ছি। আমার নাম নেপাল সিং, সহসভাপতি, ফেডারেশন অফ আদিবাসী অর্গানাইজেশন। ঠিক আছে। 17ই ᱱᱚᱵᱷᱮᱢᱵᱚᱨ 2022, ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱠᱮᱢᱯᱟᱥ᱾ ᱵᱩᱡᱽ ᱠᱟᱛᱮ ᱵᱟᱝ ᱫᱚ ᱵᱟᱝ ᱵᱩᱡᱽ ᱠᱟᱛᱮ ᱥᱟᱱᱛᱟᱲ ᱚᱲᱟᱜ ᱨᱮ ᱠᱟᱨᱛᱤᱠ ᱵᱚᱸᱜᱟ ᱠᱚ ᱫᱚᱦᱚ ᱦᱚᱴᱚ ᱠᱟᱫᱮᱭᱟ ᱵᱟᱸᱠᱩᱲᱟ ᱡᱮᱞᱟ ᱥᱟᱨᱮᱝᱜᱟ ᱵᱞᱚᱠ ᱜᱳᱣᱟᱞᱵᱟᱲᱤ ᱯᱤᱲ ᱨᱮᱭᱟᱜ ᱵᱚᱲᱚ ᱡᱟᱢᱵᱮᱫᱟ ᱟᱛᱳ ᱨᱮ᱾ ᱢᱟᱨᱥᱟᱞ ᱥᱚᱨᱮᱱ ᱧᱩᱛᱩᱢᱟᱱ ᱦᱚᱲ ᱟᱭᱟᱜ ᱚᱲᱟᱜ ᱨᱮ ᱠᱟᱨᱛᱤᱠ ᱵᱚᱸᱜᱟ ᱧᱮᱞ ᱥᱟᱶᱛᱮ ᱢᱟᱹᱡᱷᱤᱭ ᱠᱷᱚᱵᱚᱨ ᱟᱫᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱳᱣᱟᱞᱵᱟᱲᱤ ᱯᱤᱲ ᱨᱮᱱ ᱡᱩᱣᱟᱹᱱ ᱢᱚᱦᱚᱞ ᱠᱚ ᱥᱮᱴᱮᱨ ᱮᱱᱟ᱾ ᱡᱟᱦᱟᱸᱭ ᱱᱚᱣᱟ ᱠᱚ ᱠᱟᱹᱢᱤ ᱞᱮᱫ, ᱡᱩᱣᱟᱹᱱ ᱢᱚᱦᱚᱞ ᱴᱷᱮᱱ ᱤᱠᱟᱹ ᱠᱚᱭ ᱦᱩᱭᱮᱱ ᱛᱟᱠᱚᱣᱟ, ᱪᱮᱫᱟᱜ ᱥᱮ ᱟᱹᱫᱤᱵᱟᱹᱥᱤ ᱥᱚᱢᱟᱡᱽ ᱨᱮᱫᱚ ᱱᱚᱝᱠᱟ ᱵᱚᱸᱜᱟ ᱨᱮᱭᱟᱜ ᱪᱚᱞ ᱵᱟᱹᱱᱩᱜᱼᱟ᱾ ᱠᱟᱨᱛᱤᱠ ᱵᱚᱸᱜᱟ ᱠᱚ ᱟᱹᱜᱩᱣᱟᱫ ᱞᱮ ᱛᱟᱦᱮᱸᱱ, ᱚᱱᱟ ᱞᱟᱹᱜᱤᱫ ᱛᱮᱜᱮ ᱢᱟᱹᱡᱷᱤ ᱵᱟᱵᱟ ᱞᱮ ᱵᱟᱲᱟᱭ ᱦᱚᱪᱚ ᱞᱮᱫᱮᱭᱟ ᱡᱮ, ᱛᱟᱦᱞᱮ ᱱᱚᱝᱠᱟ ᱚᱱᱠᱟ ᱵᱚᱸᱜᱟ ᱠᱚ ᱮᱢ ᱠᱟᱫ ᱞᱮ ᱫᱚ, ᱛᱟᱦᱞᱮ ᱪᱮᱫ ᱪᱤᱠᱟᱹ ᱦᱩᱭᱩᱜᱼᱟ? ᱩᱱᱨᱮ ᱢᱟᱹᱡᱷᱤ ᱵᱟᱵᱟᱭ ᱞᱟᱹᱭ ᱠᱮᱫᱟ ᱡᱮ ᱟᱵᱚ ᱥᱚᱢᱟᱡᱽ ᱨᱮᱫᱚ ᱱᱚᱣᱟ ᱪᱟᱸᱫ ᱫᱚ ᱵᱟᱝ ᱪᱟᱞᱟᱜᱼᱟ᱾ ᱚᱱᱟ ᱠᱷᱟᱹᱛᱤᱨ ᱛᱮᱜᱮ ᱫᱩᱲᱩᱵ ᱦᱩᱭ ᱞᱮᱱᱟ᱾ ᱛᱟᱦᱞᱮ ᱠᱟᱨᱛᱤᱠ ᱵᱚᱸᱜᱟ ᱫᱚ ᱛᱟᱦᱞᱮ ᱱᱤᱛᱚᱜ ᱢᱮᱱᱟᱭ ᱜᱮᱭᱟ ᱥᱮ ᱠᱚ ᱤᱫᱤ ᱠᱮᱫᱮᱭᱟ? ᱤᱫᱤ ᱠᱮᱫᱮᱭᱟ ᱠᱚ᱾ ᱩᱱᱠᱩ ᱪᱷᱟᱹᱛᱤᱠ ᱠᱚᱜᱮ? ᱪᱷᱟᱹᱛᱤᱠ ᱠᱚᱜᱮ ᱠᱚ ᱤᱫᱤ ᱠᱮᱫᱮᱭᱟ ᱠᱚ᱾ ᱟᱪᱪᱷᱟ, ᱟᱪᱪᱷᱟ᱾ ᱟᱢᱟᱜ ᱧᱩᱛᱩᱢ? ᱥᱩᱠᱩᱞᱢᱩᱱᱤ ᱥᱚᱨᱮᱱ᱾ ᱱᱚᱰᱮ ᱡᱟᱦᱟᱸ ᱠᱟᱨᱛᱤᱠ ᱴᱷᱟᱹᱠᱩᱨ ᱠᱚ ᱮᱢᱟᱫᱤᱧ ᱛᱟᱦᱮᱸᱫ, ᱠᱟᱨᱛᱤᱠ ᱵᱚᱸᱜᱟ ᱟᱨᱠᱤ, ᱚᱱᱟ ᱱᱚᱰᱮ ᱢᱟᱹᱡᱷᱤ ᱵᱟᱵᱟ ᱵᱟᱲᱟᱭ ᱦᱚᱪᱚ ᱠᱮᱫᱮᱭᱟ᱾ ᱛᱟᱨᱯᱚᱨᱮ ᱵᱟᱲᱟᱭ ᱦᱚᱪᱚ ᱠᱟᱛᱮᱫ, ᱢᱟᱹᱡᱷᱤ ᱵᱟᱵᱟ ᱵᱟᱲᱟᱭ ᱦᱚᱪᱚ ᱠᱟᱛᱮᱫ ᱟᱨᱚ ᱵᱟᱲᱟᱭ ᱦᱚᱪᱚ ᱠᱮᱫ ᱠᱚᱣᱟᱭ ᱢᱚᱦᱚᱞ ᱠᱚ᱾ ᱵᱟᱲᱟᱭ ᱦᱚᱪᱚ ᱠᱟᱛᱮᱫ ᱢᱚᱦᱚᱞ, ᱟᱨ ᱚᱱᱟᱜᱮ ᱜᱟᱞᱢᱟᱨᱟᱣ ᱦᱩᱭᱱᱟ᱾ আচ্ছা ভাই, এই যে তোমার ইয়াতে কার্তিক ঠাকুরটা দেখাচ্ছে, তো আজকে কি কারণে কার্তিক? ভুল করে আদিবাসী ঘরে দেওয়া হয়ে গেছিলো, আর ওদের সমাজে বললো যে এইসব চলবে না, তাহলে আর আগামী দিনে আর হবে না। ᱛᱮᱦᱮᱧ ᱱᱚᱰᱮ ᱠᱟᱨᱛᱤᱠ ᱵᱚᱸᱜᱟ ᱠᱚ ᱟᱹᱜᱩ ᱦᱚᱴᱚ ᱞᱮᱫᱮ ᱛᱟᱦᱮᱸᱫ᱾ ᱦᱮᱸ, ᱛᱚ ᱚᱱᱟ ᱵᱚᱲᱚ ᱡᱟᱢᱮᱫᱟ ᱟᱛᱳ, ᱵᱚᱲᱚ ᱡᱟᱢᱮᱫᱟ ᱟᱛᱳ ᱜᱳᱣᱟᱞᱵᱟᱲᱤ ᱯᱤᱲ, ᱦᱮᱸ, ᱟᱫᱚ ᱥᱟᱨᱜᱟ ᱢᱩᱞᱩᱠ ᱵᱚᱲᱚ ᱡᱟᱢᱮᱫᱟ ᱟᱛᱳ ᱨᱮᱱ ᱢᱤᱫᱴᱟᱝ ᱜᱚᱲᱤ ᱜᱚᱨᱤᱵ ᱠᱟᱨᱛᱤᱠ ᱵᱚᱸᱜᱟ ᱠᱚ ᱟᱹᱜᱩ ᱞᱮᱫ ᱛᱟᱦᱮᱸᱫ ᱪᱷᱟᱹᱛᱤᱠ ᱡᱟᱹᱛᱤ᱾ ᱟᱫᱚ ᱜᱟᱞᱢᱟᱨᱟᱣ ᱵᱟᱲᱟ ᱠᱮᱫᱟᱞᱮ᱾ ᱟᱫᱚ ᱩᱱᱠᱩ ᱪᱷᱟᱹᱛᱤᱠ ᱡᱟᱹᱛᱤ ᱦᱚᱸ ᱦᱮᱡ ᱱᱟᱠᱚ, ᱦᱮᱡ ᱠᱟᱛᱮ ᱠᱚ ᱤᱫᱤ ᱠᱮᱫᱮᱭᱟ ᱵᱚᱸᱜᱟ, ᱥᱟᱶᱛᱮ ᱰᱟᱲᱚᱢ ᱦᱚᱸ ᱦᱩᱭᱱᱟ᱾ ᱩᱱᱠᱩ ᱠᱚ ᱵᱷᱩᱞ ᱠᱚ ᱥᱤᱠᱟᱹᱨ ᱠᱮᱫᱟ ᱡᱮ ᱦᱮᱸ, ᱟᱞᱮᱭᱟᱜ ᱵᱷᱩᱞ ᱦᱩᱭ ᱠᱟᱱ ᱛᱟᱞᱮᱭᱟ, ᱟᱫᱚ ᱱᱚᱝᱠᱟ ᱵᱟᱞᱮ ᱠᱟᱹᱢᱤᱭᱟ᱾ ᱦᱮᱸ, ᱤᱱᱟᱹ ᱠᱟᱛᱮ ᱠᱚ ᱯᱷᱮᱨᱚᱛ ᱤᱫᱤ ᱠᱮᱫᱮᱭᱟ᱾ 16 ᱟᱱᱟ ᱥᱟᱶᱛᱮ ᱟᱞᱮ ᱜᱳᱣᱟᱞᱵᱟᱲᱤ ᱯᱤᱲ ᱨᱮᱱ ᱥᱟᱱᱟᱢ ᱠᱟᱹᱢᱤᱭᱟᱹ ᱠᱚ, ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱢᱟᱹᱱᱟᱱ ᱦᱚᱲ ᱠᱚ ᱥᱮᱴᱮᱨ ᱛᱟᱦᱮᱸ ᱠᱟᱱᱟ᱾ ᱚᱱᱟ ᱥᱟᱶᱛᱮ ᱡᱚᱛᱚ ᱠᱟᱹᱢᱤ ᱜᱚᱴᱟ ᱜᱟᱞᱢᱟᱨᱟᱣ ᱠᱟᱛᱮ ᱜᱮ ᱯᱷᱟᱭᱥᱟᱞᱟ ᱦᱩᱭᱱᱟ ᱡᱮ ᱟᱫᱚ ᱠᱟᱨᱛᱤᱠ ᱵᱚᱸᱜᱟ ᱠᱚ ᱤᱫᱤ ᱠᱮᱫ ᱛᱟᱠᱚᱣᱟ᱾ ᱟᱢᱟᱜ ᱩᱯᱨᱩᱢ? ᱤᱧ ᱫᱚ ᱵᱚᱲᱚ ᱡᱟᱢᱮᱫᱟ ᱟᱛᱳ ᱨᱤᱱᱤᱡ ᱢᱟᱹᱡᱷᱤ ᱠᱟᱹᱱᱟᱹᱧ᱾ ᱜᱳᱣᱟᱞᱵᱟᱲᱤ ᱯᱤᱲ ᱚᱧᱪᱚᱞ ᱨᱮᱱᱟᱜ ᱵᱚᱲᱚ ᱡᱟᱢᱮᱫᱟ ᱟᱛᱳ ᱨᱮᱱ ᱨᱚᱛᱷᱤᱱ ᱴᱩᱰᱩ᱾ ᱡᱚᱦᱟᱨ ᱜᱮ᱾ ᱛᱮᱦᱮᱧ ᱥᱟᱨᱜᱟ ᱢᱩᱞᱩᱠ ᱜᱳᱣᱟᱞᱵᱟᱲᱤ ᱯᱤᱲ ᱵᱟᱸᱠᱩᱲᱟ ᱡᱮᱞᱟ ᱨᱮ ᱢᱮᱱᱟᱜ ᱠᱟᱫᱟ ᱥᱟᱨᱜᱟ ᱢᱩᱞᱩᱠ᱾ ᱟᱨ ᱜᱳᱣᱟᱞᱵᱟᱲᱤ ᱯᱤᱲ ᱵᱚᱲᱚ ᱡᱟᱢᱟᱵᱟᱫᱤ ᱟᱛᱳ ᱨᱮ ᱛᱮᱦᱮᱧ ᱢᱤᱫᱴᱟᱝ ᱥᱚᱢᱚᱥᱥᱟ, ᱢᱟᱱᱮ ᱥᱚᱢᱚᱥᱥᱟ ᱥᱤᱨᱡᱟᱹᱣ ᱞᱮᱱᱟ᱾ ᱱᱚᱰᱮ ᱪᱷᱟᱹᱛᱤᱠ ᱠᱚ ᱱᱚᱰᱮ ᱟᱵᱚ ᱥᱟᱱᱛᱟᱲ ᱚᱲᱟᱜ ᱨᱮᱠᱚ ᱠᱟᱹᱛᱤ ᱵᱚᱸᱜᱟ ᱠᱚ ᱮᱢ ᱞᱮᱫᱮᱭᱟ᱾ ᱟᱫᱚ ᱠᱟᱹᱛᱤ ᱵᱚᱸᱜᱟ ᱡᱚᱠᱷᱚᱱ ᱠᱚ ᱮᱢ ᱞᱮᱫᱮᱭᱟ, ᱱᱚᱰᱮᱱᱤᱡ ᱜᱟᱹᱞᱤᱢ ᱵᱟᱵᱟ ᱜᱮ ᱵᱟᱲᱟᱭ ᱦᱚᱪᱚ ᱞᱮᱫᱮᱭᱟ ᱟᱹᱛᱩ ᱢᱟᱹᱡᱷᱤ᱾ ᱟᱹᱛᱩ ᱢᱟᱹᱡᱷᱤ ᱛᱚᱛᱠᱷᱚᱱ ᱜᱮ ᱵᱟᱲᱟᱭ ᱦᱚᱪᱚ ᱞᱮᱭᱟ ᱟᱞᱮ ᱡᱩᱣᱟᱹᱱ ᱢᱚᱦᱚᱞ᱾ ᱛᱟᱨᱯᱚᱨ ᱡᱩᱣᱟᱹᱱ ᱢᱚᱦᱚᱞ ᱠᱷᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱲᱟᱭ ᱦᱚᱪᱚ ᱦᱩᱭ ᱠᱟᱱᱟ᱾ ᱚᱱᱠᱟ ᱠᱟᱛᱮ ᱱᱚᱰᱮ ᱞᱮ ᱫᱟᱹᱲ ᱥᱮᱴᱮᱨ ᱞᱮᱱᱟ᱾ ᱫᱟᱹᱲ ᱥᱮᱴᱮᱨ ᱠᱟᱛᱮ ᱛᱮᱦᱮᱧ ᱡᱮ ᱠᱟᱨᱛᱤᱠ ᱠᱚ ᱟᱹᱜᱩ ᱠᱟᱫᱮᱭᱟ, ᱡᱮ ᱟᱵᱚ ᱥᱟᱱᱛᱟᱲ ᱥᱚᱢᱟᱡᱽ ᱨᱮ ᱚᱱᱟ ᱵᱟᱝ ᱪᱚᱞᱟ, ᱵᱟᱝ ᱪᱟᱞᱟᱜᱼᱟ, ᱱᱚᱝᱠᱟ ᱞᱮᱠᱟᱛᱮ ᱟᱵᱚ ᱵᱟᱹᱲᱤᱡ ᱚᱨᱥᱚᱝ ᱢᱤᱫᱴᱟᱝ ᱠᱚ ᱟᱹᱜᱩ ᱟᱵᱚᱱ ᱠᱟᱱᱟ ᱫᱤᱠᱩ ᱠᱚ᱾ ᱱᱚᱣᱟ ᱠᱷᱚᱱᱟᱜ ᱡᱟᱛᱮ ᱱᱚᱣᱟ ᱵᱚᱱ ᱫᱩᱜ ᱫᱟᱲᱮᱜ ᱢᱟ, ᱱᱚᱣᱟ ᱞᱟᱹᱜᱤᱫ ᱛᱮ ᱡᱩᱣᱟᱹᱱ ᱢᱚᱦᱚᱞ ᱛᱮᱦᱮᱧ ᱞᱮ ᱞᱟᱦᱟ ᱦᱮᱡ ᱟᱠᱟᱱᱟ᱾ ᱟᱨ ᱱᱚᱜᱼᱚᱭ ᱡᱮ ᱛᱮᱦᱮᱧ ᱱᱚᱣᱟ ᱮᱴᱟᱜ ᱮᱴᱟᱜ ᱡᱟᱭᱜᱟ ᱠᱚᱨᱮ ᱦᱚᱸ ᱱᱚᱝᱠᱟ ᱟᱞᱚ ᱦᱩᱭᱩᱜ ᱢᱟ᱾ ᱟᱨ ᱛᱮᱦᱮᱧ ᱱᱚᱰᱮ ᱦᱮᱡ ᱠᱟᱛᱮᱫ ᱡᱟᱦᱟᱸᱭ ᱠᱚᱠᱚ ᱮᱢ ᱞᱮᱫᱮᱭᱟ ᱪᱷᱟᱹᱛᱤᱠ ᱠᱚ, ᱩᱱᱠᱩ ᱞᱮ ᱦᱚᱦᱚᱣᱟᱫ ᱠᱚᱣᱟ᱾ ᱦᱚᱦᱚ ᱠᱟᱛᱮᱫ ᱱᱚᱰᱮ ᱞᱮ ᱯᱟᱱᱤᱥᱢᱮᱱᱴ ᱞᱮ ᱮᱢ ᱟᱠᱟᱫ ᱠᱚᱣᱟ᱾ ᱵᱷᱩᱞ ᱠᱚ ᱥᱤᱠᱟᱹᱨ ᱟᱠᱟᱫᱟ, ᱢᱟᱹᱡᱷᱤ ᱵᱟᱵᱟ ᱛᱟᱠᱚ ᱴᱷᱮᱱ ᱡᱟᱸᱜᱟ ᱥᱟᱵ ᱠᱟᱫᱟ ᱠᱚ, ᱥᱮ ᱟᱞᱮ ᱱᱚᱝᱠᱟ ᱥᱟᱱᱛᱟᱲ ᱚᱲᱟᱜ ᱨᱮ ᱵᱟᱞᱮ ᱮᱢ ᱠᱟᱫ ᱛᱤᱥ ᱦᱚᱸ᱾ ᱦᱤᱜ ᱱᱤᱝᱠᱟᱹᱱᱟᱜ ᱤᱫᱤ ᱠᱟᱛᱮᱫ ᱛᱮᱦᱮᱧ ᱱᱚᱰᱮ ᱢᱤᱫᱴᱟᱝ ᱜᱟᱞᱢᱟᱨᱟᱣ ᱦᱩᱭ ᱥᱟᱹᱛ ᱮᱱᱟ᱾ ᱟᱡᱚᱫᱤᱭᱟᱹ ᱵᱩᱨᱩ ᱨᱮ ᱡᱟᱦᱟᱸᱭ ᱥᱚᱝᱜᱚᱴᱷᱚᱱ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ FRA 2006 ᱵᱟᱥᱛᱚᱵᱟᱭᱚᱱ ᱡᱚᱥᱛᱮ 15 ᱱᱚᱵᱷᱮᱢᱵᱚᱨ ᱞᱟᱦᱟ ᱫᱤᱱ ᱟᱵᱚᱣᱟᱜ ᱫᱤᱥᱚᱢ ᱟᱵᱚᱣᱟᱜ ᱨᱟᱡᱽ ᱟᱲᱟᱝ ᱛᱟᱠᱮᱨ ᱠᱟᱛᱮ ᱵᱟᱢᱱᱤ ᱡᱷᱟᱨᱱᱟ ᱨᱮᱭᱟᱜ ᱥᱟᱱᱟᱢ ᱟᱹᱭᱫᱟᱹᱨ ᱵᱟᱸᱫᱷᱜᱷᱩᱴᱩ, ᱫᱩᱞᱜᱩᱵᱮᱲᱟ, ᱵᱟᱲᱣᱟᱡᱟᱨᱟ ᱟᱛᱳ ᱜᱨᱟᱢ ᱥᱚᱵᱷᱟᱭ ᱟᱯᱱᱟᱨ ᱞᱮᱫᱟ᱾ ᱚᱱᱟ ᱠᱟᱹᱢᱤ ᱨᱮ ᱥᱮᱞᱮᱫ ᱞᱮᱱ 12 ᱡᱚᱱᱟ ᱵᱤᱨᱩᱫᱽ FIR ᱠᱮᱫᱟᱭ ᱵᱟᱜᱽᱢᱩᱱᱰᱤ forest range officer Manoj Majumdar. Social media ᱨᱮ ᱱᱚᱣᱟ ᱠᱷᱟᱹᱛᱤᱨ ᱟᱹᱰᱤ ᱠᱚᱰᱨᱟ ᱟᱲᱟᱝ ᱯᱟᱥᱱᱟᱜ ᱠᱟᱱᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱮᱨᱮᱧ ᱵᱚᱱ ᱧᱮᱞ ᱤᱫᱤ ᱢᱟ᱾ ᱡᱚᱦᱟᱨ᱾